ᱯᱷᱳᱴᱳᱭ ᱢᱮᱥᱮ ᱵᱤᱱ᱾ ᱦᱳᱭ, ᱚᱱᱠᱟ ᱠᱟᱛᱮ ᱜᱮ᱾ ᱟᱢᱟᱜ ᱟᱹᱰᱤ ᱟᱞᱚᱢ ᱤᱭᱟᱹ ᱠᱟᱱᱟ, ᱥᱚᱢᱚᱭ ᱚᱵᱷᱟᱵ ᱜᱮᱭᱟ, ᱩᱲᱤᱥᱥᱟ ᱨᱮ ᱠᱚᱨᱟᱣ ᱢᱮ᱾ ᱥᱩᱱᱤᱭᱟ ᱢᱟᱨᱟᱱᱰᱤ ᱤᱧᱤᱡ ᱤᱭᱟᱹ ᱡᱟᱦᱟᱸ ᱠᱚ ᱢᱮᱛᱟᱜ ᱠᱟᱱᱟ᱾ ᱩᱲᱤᱥᱥᱟ ᱨᱮ ᱠᱟᱹᱢᱤ ᱠᱚᱨᱟᱣ ᱢᱮ, ᱟᱹᱰᱤ ᱜᱷᱟᱹᱲᱤᱡ ᱵᱟᱹᱧ ᱧᱟᱢ ᱮᱫᱟ᱾ ᱢᱟ ᱟᱢ ᱮᱦᱚᱵ ᱢᱮ᱾ ᱟᱢᱟᱜ ᱠᱟᱹᱢᱤ ᱦᱚᱨᱟ ᱟᱢ ᱮᱦᱚᱵ ᱢᱮ᱾ Birthday to you. Birthday to you. ᱦᱳᱭ, ᱮᱢᱟᱭ ᱛᱮ᱾ ᱦᱟᱯᱮ᱾ ᱪᱟᱵᱟᱭᱮᱱᱟ ᱢᱟᱢᱚ᱾ ᱮᱭ, ᱢᱮᱱᱟᱜ ᱜᱮᱭᱟ ᱯᱟᱞᱮ, ᱵᱟᱝ ᱠᱷᱩᱞᱟᱹᱣᱟᱜ ᱢᱮᱱᱟᱜ ᱠᱷᱟᱱ ᱚᱱᱟ ᱜᱮ ᱢᱤᱫᱴᱮᱡ ᱪᱮᱫᱟᱜ ᱟᱹᱞᱤᱧ ᱦᱚᱸ ᱠᱚᱭᱚᱜ ᱧᱚᱜ ᱦᱚᱪᱚ ᱟᱹᱞᱤᱧ ᱯᱮ᱾ ᱦᱮᱸ, ᱦᱮᱸ᱾ ᱞᱩᱴᱤ ᱠᱚᱨᱮ ᱞᱟᱴᱷᱟᱭᱟ ᱥᱮ ᱪᱮᱛᱟ? ᱥᱟᱣᱩᱛᱷ ᱤᱱᱰᱤᱭᱟᱱ ᱨᱤᱱᱤᱡ ᱵᱚᱨᱢᱟ ᱫᱚ ᱞᱟᱹᱜᱤᱫ ᱫᱚ᱾ ᱦᱮᱸ ᱢᱟ᱾ ᱚᱱᱟ ᱠᱚᱫᱚ ᱱᱚᱣᱟ ᱮᱨᱤᱭᱟ ᱨᱮ ᱵᱟᱝ ᱛᱟᱦᱮᱸ ᱨᱮᱦᱚᱸ ᱜᱟᱱᱚᱜᱼᱟ ᱛᱮᱦᱮᱧ ᱫᱚ᱾ ᱱᱤᱛᱚᱜ ᱥᱩᱥᱢᱤᱛᱟ, ᱥᱩᱥᱢᱤᱛᱟ ᱢᱟᱨᱰᱤ ᱛᱤᱠᱤᱱ ᱡᱚᱛᱠᱤᱱ ᱱᱮᱣᱛᱟ ᱯᱮᱲᱟ ᱠᱤᱱ ᱟᱹᱜᱩ ᱟᱠᱟᱫ ᱠᱚᱣᱟ᱾ ᱟᱞᱮ ᱠᱚ ᱟᱛᱳ ᱨᱮᱱ ᱵᱩᱰᱷᱤ ᱮᱨᱟ ᱠᱚ, ᱠᱩᱲᱤ ᱠᱚ, ᱦᱚᱲ ᱦᱚᱲ ᱥᱟᱶᱛᱮ ᱰᱤᱥᱠᱳ ᱞᱟᱜᱽᱬᱮ ᱮᱱᱮᱡ ᱠᱟᱛᱮ ᱠᱚ ᱪᱟᱞᱟᱜᱼᱟ᱾ ᱡᱩᱫᱤ ᱵᱟᱠᱚ ᱮᱱᱮᱡᱟ, ᱛᱚᱵᱮ ᱟᱞᱮ ᱫᱚ ᱟᱹᱰᱤ ᱟᱸᱴ ᱛᱚ ᱟᱞᱮ ᱥᱟᱶᱛᱮ ᱢᱤᱫᱴᱟᱝ ᱰᱤᱥᱠᱳ ᱞᱟᱜᱽᱬᱮ ᱮᱱᱮᱡ ᱠᱟᱛᱮ ᱠᱚ ᱪᱟᱞᱟᱜᱼᱟ᱾ ᱮᱱᱮᱡ ᱦᱩᱭᱩᱜᱼᱟ, ᱢᱟᱢᱚ᱾ ᱟᱞᱮ ᱠᱚ ᱥᱟᱶᱛᱮ ᱟᱵᱚ ᱱᱮᱣᱛᱟ ᱠᱚᱣᱟ ᱰᱤᱥᱠᱳ ᱞᱟᱜᱽᱬᱮ ᱮᱱᱮᱡ ᱠᱟᱛᱮ ᱠᱚ ᱪᱟᱞᱟᱜᱼᱟ᱾ ᱵᱟᱝ, ᱚᱱᱟ ᱫᱚ ᱡᱚᱢ ᱨᱩᱣᱟᱹᱲ ᱱᱟᱥᱮᱱᱟᱜ ᱯᱟᱨᱚᱢ ᱦᱚᱪᱚ ᱞᱤᱧ ᱢᱮᱥᱮ, ᱱᱟᱥᱮᱱᱟᱜ, ᱱᱟᱥᱮᱱᱟᱜ ᱵᱷᱟᱹᱵᱤ ᱫᱟ᱾ ᱦᱳᱭ, ᱦᱳᱭ, ᱟᱞᱟᱝ ᱢᱩᱪᱟᱹᱫ ᱨᱮ ᱢᱮᱱᱟᱜ ᱞᱟᱝ ᱫᱚ᱾ ᱱᱟᱥᱮᱱᱟᱜ ᱯᱟᱨᱚᱢ ᱦᱚᱪᱚ ᱞᱤᱧ ᱢᱮ, ᱦᱟᱸᱰᱮ ᱜᱟᱞᱢᱟᱨᱟᱣ ᱢᱮᱱᱟᱜᱼᱟ, ᱦᱟᱸᱰᱮ ᱥᱟᱞᱟᱜ᱾ ᱢᱟᱥᱮ ᱮᱰᱤ᱾ ᱟᱵᱤᱱᱟᱜ ᱠᱟᱹᱢᱤ ᱵᱤᱱ ᱪᱟᱵᱟᱭ ᱠᱷᱟᱱ ᱥᱩᱥᱢᱤᱛᱟ ᱢᱟᱨᱟᱱᱰᱤ, ᱟᱵᱤᱱ ᱠᱟᱹᱴᱤᱡ ᱥᱮᱫ ᱛᱮᱵᱤᱱ ᱦᱤᱡᱩᱜᱼᱟ ᱢᱤᱫ ᱥᱮᱫ ᱛᱮ᱾ ᱟᱞᱮᱭᱟᱜ ᱠᱟᱹᱴᱤᱡ ᱨᱤᱠᱩᱭᱮᱥᱴ, ᱠᱟᱹᱴᱤᱡ ᱟᱸᱡᱚᱢ ᱧᱚᱜ᱾ ଭାଇ କୁ ଦେଲୁନି? ସମସ୍ତଙ୍କୁ ଦେଇଛି, ତୁ ଦେଇଛି, ଦେଇଛି, ଦେ ନା, ଦବ। ଆମେ ଡିସ୍କୋ ᱞᱟᱜᱽᱬᱮ ପାଇଁ ରେଡି ᱦᱚ᱾ ᱠᱟᱹᱴᱤᱡ ᱢᱟᱨᱟᱝ ᱞᱟᱛᱟᱨ ᱨᱮ ᱵᱟᱨᱭᱟ ᱜᱟᱱ ᱤᱴᱟᱹ ᱞᱟᱜᱟᱣ ᱠᱟᱛᱮ᱾ ᱦᱮᱸ, ᱦᱮᱞᱳ, ᱥᱩᱥᱢᱤᱛᱟ ᱢᱟᱨᱟᱱᱰᱤ, ᱟᱹᱵᱤᱱ ᱱᱚᱣᱟ, ᱦᱮᱸ, ᱥᱩᱥᱢᱤᱛᱟ ᱢᱟᱨᱟᱱᱰᱤ, ᱟᱢ ᱱᱚᱣᱟ ᱟᱸᱡᱚᱢ ᱢᱮ᱾ ᱟᱞᱮᱭᱟᱜ ᱨᱚᱲ ᱟᱸᱡᱚᱢ ᱢᱮ᱾ ᱦᱟᱹᱱᱤ ᱛᱮᱧᱟᱝ, ᱦᱟᱹᱱᱤ ᱛᱮᱧᱟᱝ, ᱛᱮᱧᱟᱝ, ᱛᱮᱧᱟᱝ᱾ ᱦᱟᱹᱱᱤᱭᱟᱜ ᱛᱮᱧᱟᱝ᱾ ᱛᱮᱧᱟᱝ᱾ ᱟᱹᱞᱤᱧ ᱚᱱᱟ ᱠᱚᱫᱚ ᱴᱷᱤᱠ ᱜᱮᱭᱟᱞᱤᱧ, ᱪᱮᱫ ᱦᱚᱸ ᱚᱥᱩᱵᱤᱫᱷᱟ ᱵᱟᱹᱱᱩᱜ᱾ ᱛᱮᱧᱟᱝ᱾ ᱯᱨᱚᱛᱷᱚᱢ᱾ ᱟᱹᱰᱤ ᱟᱹᱰᱤ ᱠᱷᱩᱥᱤ, ᱟᱹᱰᱤ ᱨᱟᱹᱥᱠᱟᱹ ᱜᱮ ᱪᱟᱞᱟᱣ ᱠᱟᱱᱟ ᱯᱨᱳᱜᱨᱟᱢ ᱢᱟ, ᱟᱵᱚ ᱟᱞᱮ ᱠᱚ ᱵᱟᱝᱟ᱾ ᱛᱚ ᱯᱷᱩᱨᱛᱤ ᱨᱮ ᱠᱟᱛᱷᱟ, ᱯᱷᱩᱨᱛᱤ ᱨᱮ ᱠᱟᱛᱷᱟ, ᱦᱮᱸ, ᱟᱹᱰᱤ ᱠᱩᱥᱤ ᱜᱮ ᱦᱩᱭᱩᱜ ᱠᱟᱱᱟ ᱡᱮ ᱱᱤᱭᱟᱹ ᱫᱚ ᱵᱟᱝ, ᱦᱮᱸ᱾ ᱦᱳᱭ, ᱵᱟᱝ, ᱜᱤᱫᱽᱨᱟᱹ ᱞᱟᱹᱜᱤᱫ ᱱᱟᱜ ᱥᱟᱨᱮᱡᱚᱜᱼᱟ, ᱜᱤᱫᱽᱨᱟᱹ ᱞᱟᱹᱜᱤᱫ ᱥᱟᱨᱮᱡᱚᱜᱼᱟ, ᱜᱤᱫᱽᱨᱟᱹ ᱞᱟᱹᱜᱤᱫ ᱥᱟᱨᱮᱡᱚᱜᱼᱟ, ᱜᱤᱫᱽᱨᱟᱹ ᱞᱟᱹᱜᱤᱫ ᱥᱟᱨᱮᱡᱚᱜᱼᱟ ᱱᱟᱜ᱾ ତୁମେ ବି ଖାଇବ, ରୁହ, ଛାତ୍ର। ସାଇଲେଣ୍ଟ। ହଁ। ୟେସ୍, ବାସ୍। ଛାତ୍ର, ଆମ ଜୋନା। ᱜᱟᱱᱚᱜ ᱜᱮᱭᱟ, ᱛᱮᱦᱮᱧ ᱫᱚ ᱜᱟᱱᱚᱜ ᱜᱮᱭᱟ ᱡᱚᱛᱚᱣᱟᱜ ᱜᱮ᱾ ᱜᱤᱫᱽᱨᱟᱹ ᱠᱚ, ᱟᱞᱚᱯᱮ ᱡᱟᱹᱯᱤᱫᱟ, ᱵᱟᱠᱷᱟᱱ ᱞᱮ ᱡᱚᱢ ᱪᱟᱵᱟᱭᱟ᱾ ᱟᱵᱚ ᱱᱩᱠᱩ ᱠᱚ, ᱟᱹᱰᱤ ᱜᱷᱟᱹᱲᱤᱡ ᱫᱚ ᱟᱞᱚᱵᱚᱱ ᱵᱟᱡᱟᱣ ᱪᱮᱫᱟᱜ ᱵᱩᱨᱩ ᱚᱲᱟᱜ ᱛᱮ ᱥᱟᱺᱜᱤᱧ ᱠᱷᱚᱱ ᱠᱚ ᱦᱮᱡ ᱟᱠᱟᱱᱟ ᱰᱤᱥᱠᱳ ᱞᱟᱜᱽᱬᱮ ᱮᱱᱮᱡ ᱞᱟᱹᱜᱤᱫ ᱛᱮ᱾ ᱟᱯᱮ ᱱᱩᱠᱩ ᱜᱤᱫᱽᱨᱟᱹ ᱠᱚ ᱮᱢᱟ ᱠᱚᱯᱮ ᱥᱮ᱾ ᱜᱤᱫᱽᱨᱟᱹ ᱠᱚ ᱮᱢᱟ ᱠᱚᱯᱮ᱾ ᱪᱟᱵᱟ ᱠᱮᱫ ᱠᱚᱣᱟᱢ ᱥᱮ ᱵᱟᱢ ᱪᱟᱵᱟ? ହଁ, ଦବା, ମୁଁ ଅଛି। ହଁ, ମୁଁ ଅଛି। ହଁ, ମୁଁ ଅଛି। ᱟᱯᱮᱭᱟᱜ ᱠᱟᱹᱢᱤ ᱤᱧ ᱥᱮᱨᱮᱧ ᱞᱮᱠᱟ, ᱦᱮᱸ, ᱴᱷᱤᱠ ᱜᱮᱭᱟ᱾ ᱤᱧ ᱩᱱᱤ ᱟᱥᱟᱢᱤᱧ ᱪᱟᱞᱟᱜ ᱞᱮᱠᱟ ᱠᱟᱱᱟ᱾ ᱟᱹᱰᱤ ᱟᱹᱰᱤ ᱞᱚᱜᱚᱱ ᱛᱟᱵᱚᱱ ᱯᱮ᱾ ᱮᱭ, ᱥᱩᱥᱢᱤᱛᱟ ᱢᱟᱨᱟᱱᱰᱤ, ᱥᱚᱢᱚᱥᱥᱟ ᱴᱷᱮᱱ ᱵᱮᱥ ᱛᱚ ᱯᱷᱮᱨ ᱯᱷᱮᱨ ᱡᱟᱦᱟᱸ ᱥᱩᱡᱳᱜᱽ ᱥᱩᱵᱤᱫᱷᱟ ᱢᱮᱱᱟᱜᱼᱟ, ᱛᱟᱨᱯᱚᱨᱮ ᱡᱚᱛᱤ ᱱᱩᱠᱩ ᱱᱚᱣᱟ ᱫᱤᱭᱟ ᱦᱚᱵᱚ᱾ ᱜᱚᱴᱮ ᱛᱟᱢ ᱥᱟᱢᱟᱱ ᱠᱚ ᱛᱟᱦᱮᱸ ᱞᱮᱱ ᱠᱷᱟᱱ ᱵᱟᱴᱤ ᱠᱚ ᱪᱷᱩᱣᱟ ᱠᱟ ᱠᱷᱟᱭᱵᱮ ᱥᱚᱵᱩ᱾ ତୁ ନିଜେ ବାଣ୍ଟି ପାରିବୁ ନାହିଁ। ହଁ। କେତେ ସମୟ ତୁ ବାଟିବୁ? ତୁ ପୁରା ଏଇଠି ଦରକାର ହବ। ବୁଝିଲୁ? ତୁ ଆଉ ଏତେ ବାହାରେ ନା, ଶୁଣ। ଶୁଣ। ସମସ୍ତେ ମିଶିକିନା ସେଇ ଛୁଆକୁ ଦେଇଦିଅ। ᱟᱢ ᱫᱚ ᱟᱞᱚᱢ ᱦᱟᱹᱴᱤᱧᱟ, ᱟᱫᱚ ᱛᱚᱵᱮ ᱚᱱᱟ ᱮᱢᱟ ᱠᱚᱣᱟ ᱢᱤᱫᱴᱟᱝ, ᱡᱟᱦᱟᱸᱭ ᱠᱚ ᱦᱟᱹᱴᱤᱧ ᱟᱠᱚᱣᱟ ᱜᱤᱫᱽᱨᱟᱹ ᱠᱟᱹᱴᱤᱡ ᱠᱟᱹᱴᱤᱡ ᱠᱮᱪᱟᱜ ᱠᱟᱛᱮ, ᱟᱢ ᱫᱚ ᱚᱸᱰᱮ ᱫᱚ ᱵᱟᱝ ᱟᱫᱚ᱾ ᱮᱲᱮ ᱵᱟᱦᱨᱮ ᱠᱚ ᱵᱟᱲᱟᱭᱟ, ᱵᱟᱦᱨᱮ ᱠᱚ ᱵᱟᱲᱟᱭᱟ, ᱵᱩᱰᱷᱟ ᱜᱟ ᱮᱪᱚᱱ ᱵᱟᱦᱨᱮ, ᱵᱷᱤᱛᱨᱮ ᱜᱮ ᱱᱟᱭ᱾ ᱵᱷᱤᱛᱨᱮ ᱥᱚᱸᱰᱚ, ᱵᱷᱤᱛᱨᱮ ᱵᱟᱦᱨᱮ ᱵᱩᱰᱷᱟ᱾ ᱡᱚᱠᱷᱚᱱ ᱩᱱᱠᱩ ᱠᱚ ᱟᱹᱰᱤ ᱠᱩᱥᱤ ᱱᱤᱛᱚᱜ ᱫᱤᱥᱟᱹ ᱞᱟᱜᱟᱱ ᱟᱨᱟᱢᱵᱷᱚᱜ ᱞᱟᱹᱜᱤᱫ᱾ ᱵᱟᱝᱟ, ᱩᱱᱤ ᱦᱟᱹᱴᱤᱧ ᱦᱚᱴᱚ ᱟᱹᱫᱤᱧᱟ ᱵᱟᱹᱦᱩ ᱞᱟᱹᱜᱤᱫ᱾ ᱦᱮᱸ, ᱫᱩ, ᱫᱩ, ᱫᱩ᱾ ᱵᱟᱦᱨᱮ, ᱵᱟᱦᱨᱮ᱾ ᱵᱩᱰᱷᱟ, ᱢᱟᱢᱩ, ᱛᱳᱨ ᱢᱟᱢᱩ, ᱛᱳᱨ ᱢᱟᱢᱩ᱾ ᱢᱩᱸᱰᱤᱭᱟ ᱯᱩᱨᱟᱹ ᱢᱟᱨᱚ ᱨᱮ᱾ ᱮᱢᱟ ᱫᱮᱢ ᱛᱚ? ᱫᱮ, ᱤᱧ ᱮᱢᱟᱭ ᱠᱟᱱᱟ᱾ ᱟᱪᱪᱷᱟ, ᱱᱤᱭᱟᱹ ᱠᱚᱨᱮ ᱫᱚ ᱵᱟᱝ᱾ ᱮᱢᱟᱭᱟ᱾ ᱟᱫᱚ ᱵᱚᱱ ᱮᱱᱮᱡ ᱡᱚᱜᱟ ᱠᱟᱹᱴᱤᱡ ᱵᱟᱝ? ᱞᱟᱹᱭ ᱡᱚᱜᱟ ᱞᱤᱧ ᱥᱮ? ᱵᱟᱝ, ᱨᱚᱲ ᱧᱚᱜ ᱵᱤᱱ᱾ ᱡᱟᱦᱳᱠ, ᱟᱹᱰᱤ ᱨᱟᱹᱥᱠᱟᱹ ᱨᱮᱱᱟᱜ ᱠᱟᱛᱷᱟ, ᱛᱮᱦᱮᱧ ᱥᱟᱥᱢᱤᱛᱟ ᱢᱮᱢ ᱛᱤᱠᱤᱱ ᱴᱷᱮᱱ ᱟᱹᱠᱤᱱᱟᱜ ᱡᱚᱱᱢᱚ ᱫᱤᱱ ᱛᱟᱦᱮᱸ ᱠᱟᱱᱟ᱾ ᱟᱹᱰᱤ ᱱᱟᱯᱟᱭ ᱛᱮ ᱟᱹᱠᱤᱱᱟᱜ ᱠᱟᱹᱢᱤ ᱦᱚᱨᱟ ᱥᱟᱹᱛ ᱟᱠᱟᱱᱟ᱾ ᱟᱨ ᱟᱹᱰᱤ ᱞᱮ ᱨᱟᱹᱥᱠᱟᱹ ᱞᱮ ᱵᱩᱡᱷᱟᱹᱣᱮᱫᱼᱟ ᱛᱮᱦᱮᱧ ᱟᱹᱠᱤᱱᱟᱜ ᱡᱚᱱᱢᱚ ᱫᱤᱱ ᱨᱮ ᱟᱞᱮ ᱡᱚᱛᱚ ᱞᱮ ᱥᱮᱴᱮᱨ ᱫᱟᱲᱮ ᱠᱟᱣᱱᱟ᱾ ᱟᱨ ᱟᱹᱰᱤ ᱯᱷᱨᱚᱱᱴ ᱞᱟᱭᱤᱱ ᱨᱮᱱ ᱥᱤᱝᱜᱟᱨ ᱠᱟᱱ ᱛᱟᱵᱚᱱᱟ ᱠᱤᱱ᱾ ᱟᱨ ᱟᱹᱰᱤ ᱠᱩᱥᱤ, ᱱᱚᱰᱮ ᱟᱹᱰᱤ ᱜᱟᱱ ᱦᱚᱲ ᱠᱚ ᱡᱟᱨᱣᱟ ᱟᱠᱟᱱᱟ ᱟᱹᱠᱤᱱ ᱞᱟᱹᱜᱤᱫ ᱛᱮ᱾ ᱛᱮᱦᱮᱧ ᱟᱹᱰᱤ ᱵᱮᱥ ᱟᱭᱳᱡᱚᱱ ᱦᱚᱸ ᱦᱩᱭ ᱞᱮᱱ ᱛᱟᱦᱮᱸᱫ᱾ ᱟᱨ ᱟᱞᱮ ᱠᱚᱦᱚᱸ ᱱᱤᱡᱮ ᱢᱚᱱᱮ ᱨᱮ ᱟᱹᱰᱤ ᱨᱟᱹᱥᱠᱟᱹ ᱞᱮ ᱵᱩᱡᱷᱟᱹᱣᱮᱫᱼᱟ ᱞᱮ, ᱡᱚᱛᱚ ᱦᱚᱲ ᱞᱮ ᱥᱮᱴᱮᱨ ᱫᱟᱲᱮ ᱠᱟᱣᱱᱟ᱾ ᱠᱩᱱᱟᱹᱢᱤ ᱛᱟᱨᱟᱥ, ᱤᱧ ᱢᱟ ᱜᱩᱛᱤ ᱠᱚᱲᱟ ᱯᱨᱚᱰᱟᱠᱥᱚᱱ, ᱡᱚᱜᱚᱱ ᱥᱟᱨ ᱛᱟᱹᱠᱤᱱ, ᱩᱱᱠᱤᱱ ᱦᱚᱸ ᱥᱮᱴᱮᱨ ᱢᱮᱱᱟᱜ ᱟᱠᱟᱫ ᱠᱤᱱᱟ, ᱥᱟᱶᱛᱮ ᱱᱟᱣᱟ ᱥᱤᱝᱜᱟᱨ ᱪᱟᱢᱯᱟ ᱟᱨ ᱱᱟᱣᱟ ᱥᱤᱝᱜᱟᱨ ᱯᱩᱡᱟ ᱟᱨ ᱵᱤᱡᱤᱮᱢ ᱥᱴᱩᱰᱤᱭᱳ ᱟᱵᱚ ᱡᱟᱦᱟᱸᱭ ᱚᱱᱚᱨ ᱢᱟᱹᱞᱤᱠ ᱰᱤᱰᱤ ᱥᱟᱨ ᱛᱟᱹᱠᱤᱱ ᱦᱚᱸᱠᱤᱱ ᱦᱮᱡ ᱟᱠᱟᱱᱟ ᱠᱤᱱ᱾ ᱟᱨ ᱚᱱᱟ ᱥᱚᱸᱜᱮ ᱨᱮ ᱥᱤᱝᱜᱟᱨ, ᱨᱳᱢᱟᱱᱴᱤᱠ ᱥᱤᱝᱜᱟᱨ ᱵᱤᱠᱟᱥ ᱢᱩᱨᱢᱩ ᱛᱟᱹᱠᱤᱱ ᱠᱤᱱ ᱥᱮᱴᱮᱨ ᱟᱠᱟᱱᱟ᱾ ᱟᱨ ᱢᱮᱠᱥᱤᱢᱟᱢ ᱡᱟᱦᱟᱸ ᱜᱮ ᱟᱹᱠᱤᱱ ᱯᱟᱦᱴᱟ ᱠᱷᱚᱱ ᱱᱮᱣᱛᱟ ᱠᱤᱱ ᱫᱚᱦᱚ ᱞᱮᱫᱼᱟ, ᱢᱤᱱᱤᱢᱟᱢ ᱡᱚᱛᱚ ᱜᱮᱞᱮ ᱥᱮᱴᱮᱨ ᱟᱠᱟᱱᱟ ᱞᱮ᱾ ᱟᱹᱰᱤ ᱱᱟᱯᱟᱭ, ᱟᱹᱰᱤ ᱨᱟᱹᱥᱠᱟᱹ᱾ ᱛᱮᱦᱮᱧ ᱟᱹᱠᱤᱱᱟᱜ ᱡᱚᱱᱢᱚ ᱫᱤᱱ ᱨᱮ ᱨᱟᱹᱥᱠᱟᱹ ᱞᱮ ᱵᱩᱡᱷᱟᱹᱣᱮᱫᱼᱟ᱾ ᱟᱨ ᱟᱯᱮ ᱠᱚ ᱪᱮᱫ ᱞᱮᱠᱟ ᱟᱞᱮᱭᱟᱜ ᱡᱚᱱᱢᱚ ᱫᱤᱱ ᱟᱹᱠᱤᱱᱟᱜ ᱞᱮ ᱢᱟᱱᱟᱣ ᱠᱮᱜᱼᱟ, ᱚᱱᱟ ᱨᱟᱹᱥᱠᱟᱹ ᱛᱤᱱᱟᱹᱜ ᱠᱩᱥᱤ ᱯᱮ ᱵᱩᱡᱷᱟᱹᱣᱮᱫᱼᱟ ᱥᱮ ᱵᱟᱝᱟ? ᱟᱨ ᱟᱞᱮ ᱠᱚ ᱠᱚᱢᱮᱱᱴ ᱢᱟᱫᱽᱫᱷᱚᱢ ᱛᱮ ᱟᱞᱮ ᱵᱟᱲᱟᱭ ᱦᱚᱪᱚ ᱞᱮᱯᱮ᱾ ᱟᱨ ᱢᱟ ᱛᱚᱵᱮ ᱥᱟᱱᱟᱢ ᱟᱵᱚᱨᱮᱱ ᱵᱷᱤᱭᱩᱣᱟᱨ ᱚᱰᱤᱭᱮᱱᱥ ᱠᱚᱴᱷᱮᱱ ᱟᱹᱞᱤᱧᱟᱜ ᱱᱤᱱᱟᱹᱝ ᱜᱮ ᱱᱮᱦᱚᱨ᱾ ᱟᱨ ᱟᱞᱮ ᱞᱮᱠᱟᱱ ᱠᱚᱲᱟ ᱠᱚ ᱴᱷᱮᱱ ᱡᱩᱫᱤ ᱟᱯᱮ ᱠᱚᱣᱟᱜ ᱥᱟᱯᱳᱨᱴ ᱛᱟᱦᱮᱱᱟ, ᱮᱱᱠᱷᱟᱱ ᱫᱚ ᱟᱹᱰᱤ ᱢᱟᱲᱟᱝ ᱥᱮᱱ ᱞᱮ ᱞᱟᱦᱟ ᱪᱟᱞᱟᱜᱼᱟ ᱢᱮᱱᱛᱮ ᱟᱞᱮ ᱟᱥᱟ ᱞᱮ ᱫᱚᱦᱚ ᱟᱠᱟᱫᱼᱟ᱾ ᱟᱨ ᱢᱟ ᱛᱚᱵᱮ ᱤᱱᱟᱹ ᱜᱮᱞᱤᱧ ᱢᱮᱱᱟ, ᱛᱮᱦᱮᱧᱟᱜ ᱯᱟᱨᱴᱤ ᱨᱮ ᱡᱚᱭᱮᱱ ᱠᱟᱛᱮ ᱟᱨ ᱟᱞᱮ ᱢᱟ ᱟᱹᱰᱤ ᱨᱟᱹᱥᱠᱟᱹ ᱞᱮ ᱮᱱᱡᱚᱭ ᱠᱮᱜᱼᱟ᱾ ᱟᱨ ᱟᱞᱮᱭᱟᱜ ᱱᱚᱣᱟ ᱯᱟᱨᱴᱤ ᱨᱮᱱᱟᱜ ᱨᱟᱹᱥᱠᱟᱹ ᱮᱱᱡᱚᱭ ᱞᱟᱹᱜᱤᱫ ᱢᱟ ᱵᱟᱹᱠᱤ ᱢᱮᱱᱟᱜ ᱟᱠᱟᱫ ᱜᱮᱭᱟ, ᱟᱨᱦᱚᱸ ᱱᱟᱦᱟᱜ ᱠᱟᱹᱴᱤᱡ ᱱᱤᱛᱚᱜ ᱞᱮ ᱮᱱᱮᱡ ᱡᱚᱜᱟ ᱞᱮ, ᱟᱫᱚ ᱚᱱᱟ ᱠᱚᱫᱚ ᱵᱟᱝᱞᱮ ᱫᱮᱠᱷᱟᱣ ᱫᱟᱲᱮᱭᱟᱯᱮᱭᱟ᱾ ᱛᱚ ᱱᱤᱱᱟᱹᱝ ᱢᱮᱱ ᱠᱟᱛᱮ ᱜᱮ ᱟᱹᱞᱤᱧ ᱞᱤᱧ ᱢᱩᱪᱟᱹᱫ ᱠᱮᱜᱼᱟ᱾ ᱢᱟ ᱛᱚᱵᱮ ᱥᱟᱱᱟᱢ ᱠᱚ ᱡᱚᱦᱟᱨ᱾